ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱡᱤᱠᱮ ᱠᱟᱣᱩᱱᱴᱰᱟᱣᱩᱱ ᱵᱚᱱ ᱮᱦᱚᱵ ᱞᱮᱜᱮ᱾ 21 ᱱᱚᱢᱵᱚᱨ ᱠᱩᱠᱞᱤ, ᱠᱷᱮᱨᱣᱟᱞ ᱥᱟᱶᱛᱟ ᱞᱮᱠᱟᱛᱮ ᱚᱠᱟ ᱵᱚᱸᱜᱟ ᱠᱟᱛᱮ ᱚᱲᱟᱜ ᱠᱚ ᱫᱟᱞᱚᱵᱟ? ᱚᱯᱥᱮᱱ ᱮ ᱢᱟᱜᱽ ᱵᱚᱸᱜᱟ, ᱵᱤ ᱵᱟᱦᱟ ᱵᱚᱸᱜᱟ, ᱥᱤ ᱡᱟᱱᱛᱷᱟᱲ ᱵᱚᱸᱜᱟ, ᱰᱤ ᱥᱚᱦᱨᱟᱭ ᱵᱚᱸᱜᱟ᱾ ᱛᱮᱞᱟ ᱚᱯᱥᱮᱱ ᱮ ᱢᱟᱜᱽ ᱵᱚᱸᱜᱟ᱾ 22 ᱱᱚᱢᱵᱚᱨ ᱠᱩᱠᱞᱤ, ᱠᱷᱮᱨᱣᱟᱞ ᱥᱟᱶᱛᱟ ᱨᱮᱭᱟᱜ ᱫᱷᱚᱨᱚᱢ ᱥᱟᱹᱠᱷᱤ ᱫᱚ ᱪᱮᱫ ᱠᱟᱱᱟ? ᱚᱯᱥᱮᱱ ᱮ ᱦᱳᱲᱳ, ᱵᱤ ᱫᱟᱜ, ᱥᱤ ᱦᱟᱺᱰᱤ, ᱰᱤ ᱛᱷᱟᱢᱟᱠᱩᱨ᱾ ᱛᱮᱞᱟ ᱚᱯᱥᱮᱱ ᱵᱤ ᱫᱟᱜ᱾ 23 ᱱᱚᱢᱵᱚᱨ ᱠᱩᱠᱞᱤ, ᱥᱟᱶᱛᱟ ᱨᱮᱭᱟᱜ ᱫᱟᱲᱮ ᱫᱚ ᱪᱮᱫ ᱠᱟᱱᱟ? ᱚᱯᱥᱮᱱ ᱮ ᱯᱟᱛᱟ, ᱵᱤ ᱡᱟᱛᱨᱟ, ᱥᱤ ᱟᱹᱨᱤᱪᱟᱹᱞᱤ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱟᱹᱨᱤᱪᱟᱹᱞᱤ᱾ 24 ᱱᱚᱢᱵᱚᱨ ᱠᱩᱠᱞᱤ, ᱟᱹᱨᱤᱪᱟᱹᱞᱤ ᱨᱮᱭᱟᱜ ᱫᱟᱲᱮ ᱫᱚ ᱪᱮᱫ ᱠᱟᱱᱟ? ᱚᱯᱥᱮᱱ ᱮ ᱵᱚᱸᱜᱟ ᱵᱩᱨᱩ, ᱵᱤ ᱦᱟᱺᱰᱤ ᱧᱩ, ᱥᱤ ᱠᱟᱹᱢᱨᱩ ᱜᱩᱨᱩ, ᱰᱤ ᱚᱠᱟ ᱜᱮ ᱵᱟᱝ᱾ ᱛᱮᱞᱟ ᱚᱯᱥᱮᱱ ᱮ ᱵᱚᱸᱜᱟ ᱵᱩᱨᱩ᱾ 25 ᱱᱚᱢᱵᱚᱨ ᱠᱩᱠᱞᱤ, ᱥᱟᱶᱛᱟ ᱨᱮᱭᱟᱜ ᱟᱹᱨᱤᱪᱟᱹᱞᱤ ᱪᱮᱫ ᱞᱮᱠᱟᱨᱮ ᱵᱟᱧᱪᱟᱜᱼᱟ? ᱚᱯᱥᱮᱱ ᱮ ᱵᱚᱸᱜᱟ ᱵᱩᱨᱩ ᱛᱮ, ᱵᱤ ᱦᱟᱺᱰᱤ ᱧᱩ ᱛᱮ, ᱥᱤ ᱯᱟᱛᱟ ᱫᱟᱬᱟᱱ ᱛᱮ, ᱰᱤ ᱨᱟᱡᱽᱟᱹᱨᱤ ᱫᱟᱲᱮ ᱛᱮ᱾ ᱛᱮᱞᱟ ᱚᱯᱥᱮᱱ ᱰᱤ ᱨᱟᱡᱽᱟᱹᱨᱤ ᱫᱟᱲᱮ ᱛᱮ᱾ 26 ᱱᱚᱢᱵᱚᱨ ᱠᱩᱠᱞᱤ, ᱟᱹᱫᱤᱵᱟᱹᱥᱤ ᱠᱚ ᱱᱤᱛ ᱦᱟᱹᱵᱤᱡ ᱫᱷᱚᱨᱚᱢ ᱠᱳᱰ ᱪᱮᱫᱟᱜ ᱵᱟᱝ ᱠᱚ ᱧᱟᱢ ᱟᱠᱟᱫᱟ? ᱚᱯᱥᱮᱱ ᱮ ᱡᱩᱢᱤᱫ ᱵᱟᱹᱱᱩᱜ, ᱵᱤ ᱮᱢᱯᱤ ᱮᱢᱮᱞᱮ ᱵᱟᱝ ᱠᱚ ᱨᱚᱲ, ᱥᱤ ᱨᱮᱸᱜᱮᱡ ᱛᱮᱛᱟᱝ ᱵᱟᱹᱱᱩᱜ, ᱰᱤ ᱡᱚᱛᱚ ᱜᱮ᱾ ᱯᱮᱦᱞᱟ, ᱚᱯᱥᱮᱱ ᱰᱤ, ᱡᱚᱛᱚ ᱜᱮ᱾ 27 ᱱᱚᱢᱵᱚᱨ ᱠᱩᱠᱞᱤ, ᱚᱠᱚᱭ ᱥᱚᱝᱜᱚᱴᱷᱚᱱ ᱥᱟᱨᱱᱟ ᱫᱷᱚᱨᱚᱢ ᱞᱟᱹᱜᱤᱫ ᱞᱮᱛᱟᱲ ᱮ ᱠᱟᱹᱢᱤᱭᱮᱫᱟ? ᱚᱯᱥᱮᱱ ᱮ, ᱟᱥᱮᱠᱟ, ᱵᱤ, ᱫᱷᱟᱲ ᱫᱤᱥᱚᱢ, ᱥᱤ, ᱯᱟᱨᱜᱟᱱᱟ ᱢᱟᱦᱟᱞ, ᱰᱤ, ᱟᱹᱫᱤᱵᱟᱹᱥᱤ ᱥᱮᱸᱜᱮᱞ ᱚᱵᱷᱤᱭᱟᱱ᱾ ᱛᱮᱞᱟ, ᱚᱯᱥᱮᱱ ᱰᱤ, ᱟᱹᱫᱤᱵᱟᱹᱥᱤ ᱥᱮᱸᱜᱮᱞ ᱚᱵᱷᱤᱭᱟᱱ᱾ 28 ᱱᱚᱢᱵᱚᱨ ᱠᱩᱠᱞᱤ, ᱯᱟᱹᱦᱤᱞ ᱫᱚ ᱵᱷᱟᱨᱚᱛ ᱫᱤᱥᱚᱢ ᱚᱠᱚᱭᱟᱜ ᱜᱚᱵᱚᱞ ᱨᱮ ᱛᱟᱦᱮᱸ ᱠᱟᱱᱟ? ᱚᱯᱥᱮᱱ ᱮ, ᱟᱹᱫᱤᱵᱟᱹᱥᱤ ᱠᱚᱣᱟᱜ, ᱵᱤ, ᱵᱨᱟᱦᱢᱚᱱ ᱠᱚᱣᱟᱜ, ᱥᱤ, ᱤᱝᱨᱮᱡᱽ ᱠᱚᱣᱟᱜ, ᱰᱤ, ᱢᱩᱜᱚᱞ ᱠᱚᱣᱟᱜ᱾ ᱛᱮᱞᱟ, ᱚᱯᱥᱮᱱ ᱮ, ᱟᱹᱫᱤᱵᱟᱹᱥᱤ ᱠᱚᱣᱟᱜ᱾ 29 ᱱᱚᱢᱵᱚᱨ ᱠᱩᱠᱞᱤ, ᱱᱤᱛᱚᱜ ᱵᱷᱟᱨᱚᱛ ᱫᱤᱥᱚᱢ ᱚᱠᱚᱭᱟᱜ ᱜᱚᱵᱚᱞ ᱨᱮ ᱢᱮᱱᱟᱜᱼᱟ? ᱚᱯᱥᱮᱱ ᱮ, ᱢᱩᱜᱚᱞ ᱠᱚᱣᱟᱜ, ᱵᱤ, ᱯᱷᱨᱮᱧᱪ ᱠᱚᱣᱟᱜ, ᱥᱤ, ᱵᱨᱟᱦᱢᱚᱱ ᱠᱚᱣᱟᱜ, ᱰᱤ, ᱟᱹᱫᱤᱵᱟᱹᱥᱤ ᱠᱚᱣᱟᱜ᱾ ᱛᱮᱞᱟ, ᱚᱯᱥᱮᱱ ᱥᱤ, ᱵᱨᱟᱦᱢᱚᱱ ᱠᱚᱣᱟᱜ᱾ 30 ᱱᱚᱢᱵᱚᱨ ᱠᱩᱠᱞᱤ, ᱚᱠᱟ ᱠᱚ ᱫᱤᱥᱚᱢ ᱨᱮᱱ ᱟᱹᱫᱤᱵᱟᱹᱥᱤ ᱠᱚ ᱟᱫ ᱪᱟᱵᱟᱭᱮᱱᱟ? ᱚᱯᱥᱮᱱ ᱮ, ᱛᱩᱨᱠᱤ, ᱤᱨᱟᱱ, ᱤᱨᱟᱠ, ᱵᱤ, ᱟᱯᱷᱜᱟᱱᱤᱥᱛᱟᱱ, ᱥᱤ, ᱪᱤᱱ, ᱚᱥᱴᱨᱮᱞᱤᱭᱟ, ᱰᱤ, ᱡᱚᱛᱚ ᱜᱮ᱾ ᱛᱮᱞᱟ, ᱚᱯᱥᱮᱱ ᱰᱤ, ᱡᱚᱛᱚ ᱜᱮ᱾ 31 ᱱᱚᱢᱵᱚᱨ ᱠᱩᱠᱞᱤ, ᱚᱠᱟ ᱫᱤᱥᱚᱢ ᱨᱮᱱ ᱟᱹᱫᱤᱵᱟᱹᱥᱤ ᱞᱮᱠᱷᱟ ᱨᱮ ᱢᱮᱱᱟᱜ ᱠᱚᱣᱟ? Option A, Africa, B, America, ᱥᱤ, ᱵᱷᱟᱨᱚᱛ, ᱰᱤ, ᱡᱚᱛᱚ ᱜᱮ᱾ ᱛᱮᱞᱟ, ᱚᱯᱥᱮᱱ ᱰᱤ, ᱡᱚᱛᱚ ᱜᱮ᱾ 32 ᱱᱚᱢᱵᱚᱨ ᱠᱩᱠᱞᱤ, ᱥᱟᱱᱛᱷᱟᱞ ᱟᱹᱫᱤᱵᱟᱹᱥᱤ ᱠᱚᱣᱟᱜ ᱫᱤᱥᱚᱢ ᱫᱚ ᱚᱠᱟ ᱠᱟᱱᱟ? ᱚᱯᱥᱮᱱ ᱮ, ᱡᱷᱟᱲᱠᱷᱚᱸᱰ ᱫᱤᱥᱚᱢ, ᱵᱤ, ᱵᱤᱦᱟᱨ ᱩᱲᱤᱥᱥᱟ ᱫᱤᱥᱚᱢ, ᱥᱤ, ᱵᱟᱝᱜᱟᱞ ᱟᱥᱟᱢ ᱫᱤᱥᱚᱢ, ᱰᱤ, ᱡᱚᱛᱚ ᱜᱮ᱾ ᱛᱮᱞᱟ ᱚᱯᱥᱮᱱ ᱮ, ᱡᱷᱟᱲᱠᱷᱚᱸᱰ ᱫᱤᱥᱚᱢ᱾ 33 ᱱᱚᱢᱵᱚᱨ ᱠᱩᱠᱞᱤ, ᱱᱤᱛᱚᱜ ᱥᱟᱱᱛᱷᱟᱞ ᱟᱹᱫᱤᱵᱟᱹᱥᱤ ᱠᱚᱣᱟᱜ ᱜᱟᱲ ᱫᱚ ᱚᱠᱟ ᱠᱟᱱᱟ? ᱚᱯᱥᱮᱱ ᱮ, ᱥᱟᱱᱛᱷᱟᱞ ᱯᱟᱨᱜᱟᱱᱟ, ᱵᱤ, ᱪᱷᱳᱴᱟ ᱱᱟᱜᱽᱯᱩᱨ, ᱥᱤ, ᱥᱤᱠᱷᱚᱨ ᱫᱤᱥᱚᱢ, ᱰᱤ, ᱡᱚᱛᱚ ᱜᱮ᱾ ᱛᱮᱞᱟ ᱚᱯᱥᱮᱱ ᱮ, ᱥᱟᱱᱛᱷᱟᱞ ᱯᱟᱨᱜᱟᱱᱟ᱾ 34 ᱱᱚᱢᱵᱚᱨ ᱠᱩᱠᱞᱤ, ᱥᱟᱱᱛᱷᱟᱞ ᱯᱟᱨᱜᱟᱱᱟ ᱨᱮᱱ ᱟᱹᱫᱤᱵᱟᱹᱥᱤ ᱚᱠᱟ ᱦᱟᱞᱚᱛ ᱨᱮ ᱢᱮᱱᱟᱜ ᱠᱚᱣᱟ? ᱚᱯᱥᱮᱱ ᱮ, ᱜᱩᱡᱩᱜ ᱨᱮ, ᱵᱤ, ᱯᱷᱩᱨᱜᱟᱹᱞ ᱨᱮ, ᱥᱤ, ᱜᱚᱵᱚᱞ ᱨᱮ, ᱰᱤ, ᱮ ᱟᱨ ᱥᱤ᱾ ᱛᱮᱞᱟ ᱚᱯᱥᱮᱱ ᱰᱤ, ᱮ ᱟᱨ ᱥᱤ᱾ 35 ᱱᱚᱢᱵᱚᱨ ᱠᱩᱠᱞᱤ, ᱟᱹᱫᱤᱵᱟᱹᱥᱤ ᱠᱚ ᱵᱟᱧᱪᱟᱜ ᱰᱟᱦᱟᱨ ᱫᱚ ᱪᱮᱫ ᱠᱟᱱᱟ? ᱚᱯᱥᱮᱱ ᱮ, ᱡᱩᱢᱤᱫᱚᱜ, ᱵᱤ, ᱠᱩᱠᱢᱩ, ᱥᱤ, ᱞᱟᱹᱲᱦᱟᱹᱭ, ᱰᱤ, ᱡᱚᱛᱚ ᱜᱮ᱾ ᱛᱮᱞᱟ ᱚᱯᱥᱮᱱ ᱰᱤ, ᱡᱚᱛᱚ ᱜᱮ᱾ 36 ᱱᱚᱢᱵᱚᱨ ᱠᱩᱠᱞᱤ, ᱯᱟᱦᱟᱲᱤᱭᱟ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ, 1762 ᱥᱟᱞᱮ, ᱵᱤ, 1772 ᱥᱟᱞᱮ, ᱥᱤ, 1782 ᱥᱟᱞᱮ, ᱰᱤ, 1792 ᱥᱟᱞᱮ᱾ ᱛᱮᱞᱟ ᱚᱯᱥᱮᱱ ᱵᱤ, 1772 ᱥᱟᱞᱮ᱾ 37 ᱱᱚᱢᱵᱚᱨ ᱠᱩᱠᱞᱤ, ᱛᱤᱞᱠᱟ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ, 1783 ᱥᱟᱞᱮ, ᱵᱤ, 1785 ᱥᱟᱞᱮ, ᱥᱤ, 1786 ᱥᱟᱞᱮ, ᱰᱤ, 1787 ᱥᱟᱞᱮ᱾ ᱛᱮᱞᱟ ᱚᱯᱥᱮᱱ ᱮ, 1783 ᱥᱟᱞᱮ᱾ 38 ᱱᱚᱢᱵᱚᱨ ᱠᱩᱠᱞᱤ, ᱥᱟᱱᱛᱷᱟᱞ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ, 1850 ᱥᱟᱞᱮ, ᱵᱤ, 1855 ᱥᱟᱞᱮ, ᱥᱤ, 1860 ᱥᱟᱞᱮ, ᱰᱤ, 1865 ᱥᱟᱞᱮ᱾ ᱛᱮᱞᱟ ᱚᱯᱥᱮᱱ ᱵᱤ, 1855 ᱥᱟᱞᱮ᱾ 39 ᱱᱚᱢᱵᱚᱨ ᱠᱩᱠᱞᱤ, ᱵᱤᱨᱥᱟ ᱟᱱᱫᱳᱞᱚᱱ ᱛᱤᱥ ᱦᱩᱭ ᱞᱮᱱᱟ? ᱚᱯᱥᱮᱱ ᱮ 1875 ᱥᱟᱞᱮ, ᱵᱤ 1895 ᱥᱟᱞᱮ, ᱥᱤ 1898 ᱥᱟᱞᱮ, ᱰᱤ 1905 ᱥᱟᱞᱮ᱾ ᱛᱮᱞᱟ ᱚᱯᱥᱮᱱ ᱵᱤ, 1895 ᱥᱟᱞᱮ᱾ 40 ᱱᱚᱢᱵᱚᱨ ᱠᱩᱠᱞᱤ, ᱠᱷᱮᱨᱣᱟᱲ ᱵᱤᱫᱽᱨᱳᱦ ᱛᱤᱥ ᱦᱩᱭ ᱞᱮᱱᱟ? ᱚᱯᱥᱮᱱ ᱮ 1850 ᱥᱟᱞᱮ, ᱵᱤ 1866 ᱥᱟᱞᱮ, ᱥᱤ 1870 ᱥᱟᱞᱮ, ᱰᱤ 1892 ᱥᱟᱞᱮ᱾ ᱛᱮᱞᱟ ᱚᱯᱥᱮᱱ ᱥᱤ, 1870 ᱥᱟᱞᱮ᱾